ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶ ᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱟᱹᱰᱤ ᱫᱤᱱ ᱨᱮᱭᱟᱜ ᱟᱥ ᱠᱩᱠᱢᱩ ᱯᱩᱨᱟᱹᱣᱮᱱ ᱛᱟᱠᱚᱣᱟ ᱜᱟᱰᱟ ᱫᱷᱟᱨᱮ ᱨᱮᱱ ᱦᱚᱲ ᱠᱚᱣᱟᱜ᱾ ᱢᱮᱱᱫᱚ ᱡᱷᱟᱲᱜᱨᱟᱢ ᱦᱚᱱᱚᱛ ᱞᱟᱞᱜᱚᱲ ᱵᱞᱚᱠ ᱨᱮᱭᱟᱜ ᱠᱷᱟᱹᱠᱲᱤ ᱜᱟᱰᱟ ᱨᱮ ᱵᱨᱤᱡᱽ ᱛᱮᱭᱟᱨ ᱨᱮᱱᱟᱜ᱾ ᱟᱨ ᱚᱱᱟ ᱩᱰᱷᱟᱹᱣ ᱥᱟᱹᱜᱩᱱ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱟᱠᱟᱱ ᱛᱟᱦᱮᱸᱫ ᱢᱚᱱᱛᱨᱤ ᱵᱤᱨᱵᱟᱦᱟ ᱦᱟᱸᱥᱫᱟ, ᱡᱮᱞᱟ ᱥᱚᱵᱷᱟᱫᱷᱤᱯᱚᱛᱤ ᱢᱟᱫᱷᱚᱵᱤ ᱵᱤᱥᱣᱟᱥ, ᱯᱩᱨᱛᱚ ᱠᱚᱨᱢᱟᱫᱷᱭᱚᱠᱠᱷᱚ ᱥᱟᱶᱛᱮ ᱢᱟᱹᱱᱟᱱ ᱦᱚᱲ ᱠᱚ᱾ ᱡᱚᱦᱟᱨ᱾ ᱡᱷᱟᱲᱜᱨᱟᱢ ᱞᱟᱞᱜᱚᱲ ᱵᱞᱚᱠ ᱠᱷᱟᱸᱠᱲᱤ ᱜᱟᱰᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱹᱰᱤ ᱫᱤᱱ ᱨᱮᱱᱟᱜ ᱟᱸᱥ ᱠᱩᱠᱢᱩ ᱛᱟᱦᱮᱸ ᱞᱮᱱᱟ ᱱᱚᱣᱟ ᱥᱩᱨ ᱥᱩᱯᱩᱨ ᱦᱚᱲᱟᱜ, ᱡᱮ ᱱᱚᱣᱟ ᱜᱟᱰᱟ ᱢᱤᱫᱴᱤᱡ ᱡᱟᱸᱜᱮ ᱫᱟᱨᱟᱢ ᱛᱟᱦᱮᱸ ᱞᱮᱱᱟ ᱦᱟᱱᱟ ᱴᱚᱞᱟ ᱦᱚᱲ ᱥᱟᱞᱟᱜ ᱱᱟᱣᱟ ᱴᱚᱞᱟ ᱨᱮᱱ ᱦᱚᱲ᱾ ᱢᱮᱱᱠᱷᱟᱱ ᱛᱮᱦᱮᱧ ᱚᱱᱟ ᱠᱷᱟᱸᱠᱲᱤ ᱜᱟᱰᱟ ᱨᱮᱱᱟᱜ ᱟᱹᱰᱤ ᱫᱤᱱ ᱨᱮᱱᱟᱜ ᱟᱸᱥ ᱠᱩᱠᱢᱩ ᱡᱟᱦᱟᱸ ᱵᱨᱤᱡᱽ, ᱚᱱᱟ ᱵᱨᱤᱡᱽ ᱛᱮᱦᱮᱧ ᱩᱰᱷᱟᱹᱣ ᱥᱟᱹᱜᱩᱱ ᱦᱩᱭᱮᱱᱟ᱾ ᱫᱮᱞᱟ ᱵᱚᱱ ᱛᱚᱵᱮ ᱚᱱᱟ ᱩᱰᱷᱟᱹᱣ ᱥᱟᱹᱜᱩᱱ ᱨᱮᱱᱟᱜ ᱠᱟᱹᱢᱤ ᱦᱚᱨᱟ ᱜᱮ ᱧᱮᱞ ᱥᱟᱸᱜᱮ ᱞᱮᱜᱮ ᱵᱚᱱ᱾ ᱧᱩᱛᱩᱢ ᱪᱮᱫ ᱛᱟᱢ? ᱦᱤᱨᱟᱢᱩᱱᱤ ᱢᱟᱱᱰᱤ᱾ ᱛᱮᱦᱮᱧ ᱩᱰᱷᱟᱹᱣ ᱦᱩᱭᱮᱱᱟ ᱱᱚᱣᱟ ᱯᱳᱞ, ᱪᱮᱫ ᱞᱮᱠᱟ ᱵᱩᱡᱷᱟᱹᱣ ᱮᱫᱟ ᱯᱮ? ᱟᱹᱰᱤ ᱱᱟᱯᱟᱭ ᱜᱮᱞᱮ ᱵᱩᱡᱷᱟᱹᱣ ᱮᱫᱟ, ᱵᱷᱟᱜᱤ ᱜᱮ᱾ ᱢᱟᱱᱮ ᱩᱱ ᱫᱤᱱ ᱠᱷᱚᱱᱟᱜ ᱟᱥᱟ ᱞᱮᱜᱼᱟ ᱞᱮ ᱡᱚᱛᱚ ᱦᱚᱲ ᱜᱮ ᱡᱟᱛᱮ ᱱᱚᱣᱟ ᱵᱨᱤᱡᱽ ᱦᱩᱭᱩᱜ ᱢᱟ, ᱛᱚ ᱱᱚᱜᱼᱚᱭ ᱦᱩᱭᱩᱜ ᱞᱟᱹᱜᱤᱫ ᱛᱚ ᱟᱹᱰᱤ ᱵᱷᱟᱜᱮ ᱞᱮ ᱵᱩᱡᱷᱟᱹᱣ ᱮᱫᱟ ᱡᱚᱛᱚ ᱦᱚᱲ ᱜᱮ᱾ ᱩᱱ ᱫᱤᱱ ᱨᱮᱱᱟᱜ ᱟᱸᱥ ᱠᱩᱠᱢᱩ ᱛᱮᱦᱮᱧ ᱯᱩᱨᱟᱹᱣᱮᱱ ᱛᱟᱯᱮᱭᱟ? ᱦᱮᱸ, ᱛᱮᱦᱮᱧ ᱯᱩᱨᱟᱹᱣᱮᱱ ᱞᱮᱠᱟ ᱵᱩᱡᱷᱟᱹᱜ ᱠᱟᱱᱟ᱾ ᱦᱟᱯᱮᱱ ᱫᱤᱱ ᱦᱤᱞᱳᱜ ᱱᱚᱣᱟ ᱦᱚᱨ ᱛᱮ ᱛᱟᱲᱟᱢ ᱪᱮᱫ ᱞᱮᱠᱟ ᱵᱩᱡᱷᱟᱹᱣᱟ ᱯᱮ? ᱟᱹᱰᱤ ᱱᱟᱯᱟᱭ ᱜᱮᱞᱮ ᱵᱩᱡᱷᱟᱹᱣᱟ᱾ ᱟᱞᱮᱭᱟᱜ ᱡᱚᱛᱚ ᱦᱚᱲᱟᱜ ᱱᱤᱛᱚᱜ ᱩᱱ ᱫᱤᱱ ᱨᱮᱱᱟᱜ ᱟᱥᱟ ᱡᱚᱠᱷᱚᱱ ᱯᱩᱨᱚᱱᱚᱜ ᱠᱟᱱᱟ, ᱟᱹᱰᱤ ᱵᱷᱟᱜᱮ ᱞᱮ ᱵᱩᱡᱷᱟᱹᱣ ᱮᱫᱟ ᱟᱞᱮ ᱫᱚ᱾ ᱧᱩᱛᱩᱢ ᱴᱟᱜ ᱜᱚᱢᱠᱮ ᱟᱨ ᱩᱯᱨᱩᱢ? ᱟᱹᱞᱤᱧ ᱫᱚ ᱨᱚᱵᱤᱱᱫᱨᱚᱱᱟᱛᱷ ᱥᱚᱨᱮᱱ, ᱯᱚᱥᱪᱤᱢᱵᱚᱝᱜᱚ ᱟᱹᱫᱤᱵᱟᱹᱥᱤ ᱠᱚᱞᱭᱟᱱ ᱥᱤᱠᱠᱷᱟ ᱯᱚᱨᱥᱚᱫ ᱨᱟᱡᱽᱡᱚ ᱮᱵᱚᱝ ᱰᱤᱥᱴᱨᱤᱠᱴ ᱠᱚᱢᱤᱴᱤ ᱨᱤᱱᱤᱡ, ᱢᱟᱱᱮ, ᱥᱚᱫᱚᱥᱥᱚ ᱠᱟᱱᱟᱞᱤᱧ᱾ ᱟᱪᱪᱷᱟ, ᱛᱮᱦᱮᱧ ᱱᱚᱣᱟ ᱟᱹᱰᱤ ᱫᱤᱱ ᱨᱮᱱᱟᱜ ᱟᱸᱥ ᱠᱩᱠᱢᱩ ᱯᱩᱨᱟᱹᱣ ᱮᱱᱟ, ᱩᱰᱷᱟᱹᱣ ᱮᱱᱟ, ᱪᱮᱫ ᱵᱤᱱ ᱞᱟᱹᱭᱟ? ᱟᱹᱰᱤ ᱱᱟᱯᱟᱭ ᱞᱤᱧ ᱵᱩᱡᱷᱟᱹᱣ ᱠᱮᱫᱟ᱾ ᱱᱚᱣᱟ ᱤᱫᱤ ᱠᱟᱛᱮ ᱟᱹᱰᱤ ᱫᱟᱹᱲ ᱵᱟᱲᱟ ᱦᱩᱭ ᱠᱟᱱᱟ᱾ ᱛᱮᱦᱮᱧ ᱡᱟᱦᱟᱸᱭ ᱠᱚ ᱱᱚᱰᱮ ᱟᱹᱰᱤ ᱟᱢᱫᱟ ᱦᱚᱲ ᱞᱤᱧ ᱧᱮᱞ ᱠᱮᱫ ᱠᱚᱣᱟ, ᱠᱤᱱᱛᱩ ᱱᱚᱣᱟ ᱨᱮᱫᱚ ᱩᱱᱠᱩᱣᱟᱜ ᱫᱚ ᱥᱮᱨᱚᱠᱚᱢ ᱠᱳᱱᱳ ᱮᱱᱮᱢ ᱜᱮ ᱵᱟᱝ ᱛᱟᱦᱮᱸ ᱠᱟᱱᱟ᱾ ᱥᱟᱹᱨᱤ ᱠᱟᱛᱷᱟ ᱢᱮᱱ ᱞᱮᱠᱷᱟᱱ ᱱᱚᱣᱟ ᱨᱮᱱᱟᱜ ᱮᱱᱮᱢ ᱫᱚ ᱛᱮᱦᱮᱧ ᱠᱷᱮᱨᱣᱟᱞ ᱵᱟᱹᱵᱩ, ᱱᱤᱨᱚᱧᱡᱚᱱ ᱵᱟᱹᱵᱩ, ᱱᱚᱛᱮ ᱩᱱᱠᱩ ᱚᱠᱟ ᱥᱮᱫ ᱨᱮ ᱢᱮᱱᱟᱜ ᱠᱤᱱᱟ, ᱜᱩᱨᱩ, ᱰᱟᱠᱛᱟᱨ, ᱱᱩᱠᱩ ᱠᱚᱣᱟᱜ ᱟᱹᱰᱤᱜᱟᱱ ᱜᱚᱲᱚ ᱥᱚᱯᱚᱦᱚᱫ ᱞᱤᱧ ᱧᱟᱢ ᱟᱠᱟᱫᱟ᱾ ᱮᱵᱚᱝ ᱥᱚᱨᱠᱟᱨᱤ ᱫᱚᱯᱛᱚᱨ ᱠᱷᱚᱱᱟᱜ ᱮᱰᱤᱮᱢ ᱛᱷᱮᱠᱮ ᱟᱨᱟᱢᱵᱷᱚ ᱠᱚᱨᱮ, ᱵᱤᱥᱤᱰᱟᱵᱞᱤᱭᱩ ᱫᱚᱯᱛᱚᱨ ᱛᱷᱮᱠᱮ ᱟᱨᱟᱢᱵᱷᱚ ᱠᱚᱨᱮ ᱰᱤᱮᱢ, ᱟᱹᱰᱤᱜᱟᱱ ᱠᱚ ᱜᱚᱲᱚ ᱥᱚᱯᱚᱦᱚᱫ ᱠᱚ ᱮᱢ ᱟᱠᱟᱫ ᱞᱤᱧᱟ᱾ ᱛᱮᱦᱮᱧ ᱱᱚᱣᱟ ᱜᱚᱲᱚ ᱥᱚᱯᱚᱦᱚᱫ ᱨᱮᱱᱟᱜ, ᱢᱟᱱᱮ, ᱛᱮᱦᱮᱧ ᱱᱚᱜᱼᱚᱭ ᱡᱮ ᱯᱷᱚᱞ ᱞᱤᱧ ᱧᱮᱞ ᱠᱮᱫᱟ, ᱱᱚᱜᱼᱚ ᱱᱚᱣᱟ ᱠᱷᱟᱸᱠᱲᱤ ᱜᱟᱰᱟ ᱨᱮ, ᱟᱹᱰᱤ ᱱᱟᱯᱟᱭ ᱞᱤᱧ ᱵᱩᱡᱷᱟᱹᱣ ᱮᱫᱟ᱾ ᱦᱮᱸ, ᱟᱨ ᱱᱚᱝᱠᱟ ᱡᱮᱱᱚ ᱟᱵᱚᱱᱟᱜ ᱵᱤᱵᱷᱤᱱᱱᱚ ᱡᱟᱭᱜᱟ ᱨᱮ, ᱥᱟᱱᱛᱟᱲ ᱮᱞᱟᱠᱟ ᱨᱮ ᱡᱩᱫᱤ ᱱᱚᱝᱠᱟᱱᱟᱜ ᱡᱟᱦᱟᱱᱟᱜ ᱛᱟᱦᱮᱱᱟ, ᱡᱩᱫᱤ ᱥᱚᱴᱷᱤᱠ ᱵᱷᱟᱵᱽᱛᱮ ᱯᱨᱚᱥᱟᱥᱚᱱ ᱡᱟᱭᱜᱟ ᱨᱮᱵᱚᱱ ᱦᱤᱡᱩᱜᱼᱟ, ᱟᱥᱟᱭᱟᱞᱤᱧ ᱱᱚᱣᱟ ᱠᱟᱹᱢᱤ ᱠᱚᱫᱚ ᱦᱩᱭᱩᱜᱼᱟ᱾ ᱱᱚᱣᱟ ᱫᱚ ᱟᱹᱞᱤᱧᱟᱜ ᱯᱟᱹᱛᱭᱟᱹᱣ᱾ ᱢᱟᱱᱮ, ᱦᱮᱸ, ᱟᱹᱰᱤ ᱱᱟᱯᱟᱭ ᱞᱤᱧ ᱵᱩᱡᱷᱟᱹᱣ ᱮᱫᱟ, ᱟᱹᱰᱤ ᱱᱟᱯᱟᱭ ᱛᱮᱜᱮ ᱯᱩᱨᱟᱹᱣ ᱟᱠᱟᱱᱟ᱾ ᱟᱫᱚ ᱟᱹᱞᱤᱧᱟᱜ ᱠᱟᱛᱷᱟ ᱦᱩᱭᱩᱜ ᱠᱟᱱᱟ, ᱱᱚᱣᱟ ᱠᱟᱹᱢᱤᱴᱟᱜ ᱡᱮᱱᱚ ᱵᱷᱟᱜᱮ ᱵᱷᱟᱵᱽᱛᱮ ᱦᱩᱭᱩᱜ ᱢᱟ, ᱱᱤᱭᱟᱹ ᱜᱮ ᱮᱞᱟᱠᱟᱵᱟᱥᱤ ᱴᱷᱮᱱ ᱟᱹᱞᱤᱧᱟᱜ ᱢᱤᱫᱴᱟᱝ ᱟᱨᱫᱟᱥ ᱛᱟᱦᱮᱱ ᱠᱟᱱᱟ᱾ ᱪᱮᱫ ᱠᱟᱹᱢᱤ ᱦᱚᱨᱟ ᱦᱩᱭᱱᱟ? ᱛᱮᱦᱮᱧ ᱱᱚᱰᱮ ᱟᱹᱰᱤ ᱫᱤᱱ ᱨᱮᱱᱟᱜ ᱟᱥᱟ ᱢᱤᱫᱴᱟᱝ ᱛᱟᱦᱮᱸ ᱠᱟᱱᱟ ᱱᱚᱣᱟ ᱮᱞᱟᱠᱟ ᱨᱮᱱ ᱦᱚᱲ ᱠᱚ, ᱦᱚᱲ ᱦᱚᱯᱚᱱ ᱠᱚᱣᱟᱜ, ᱫᱤᱠᱩ ᱦᱚᱯᱚᱱᱟᱜ ᱦᱚᱸ᱾ ᱚᱱᱟ ᱠᱟᱹᱢᱤ ᱛᱮᱦᱮᱧ ᱟᱹᱰᱤ ᱵᱷᱟᱜᱮ ᱛᱮ ᱛᱮᱦᱮᱧ ᱥᱟᱨ ᱥᱟᱹᱜᱩᱱ ᱮᱱᱟ ᱥᱮ ᱩᱫᱽᱵᱳᱫᱚᱱ ᱮᱱᱟ ᱱᱚᱣᱟ ᱠᱟᱹᱢᱤ᱾ ᱮᱨᱯᱚᱨ ᱱᱚᱣᱟ ᱠᱟᱹᱢᱤ ᱦᱩᱭ ᱞᱮᱱᱠᱷᱟᱱ ᱜᱮ ᱱᱚᱣᱟ ᱮᱞᱟᱠᱟ ᱨᱮᱱ ᱦᱚᱲᱟᱜ ᱡᱟᱦᱟᱸ ᱡᱟᱦᱟᱸ ᱚᱥᱩᱵᱤᱫᱷᱟ ᱛᱟᱦᱮᱸ ᱠᱟᱱᱟ, ᱚᱱᱟ ᱟᱹᱰᱤ ᱜᱟᱱ ᱜᱮ ᱯᱩᱨᱚᱱᱚᱜᱼᱟ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱮᱴᱟᱜ ᱮᱴᱟᱜ ᱫᱤᱱ, ᱯᱟᱹᱦᱤᱞ ᱫᱚ ᱟᱹᱰᱤ 34 ᱵᱚᱪᱷᱚᱨ ᱫᱷᱚᱨᱮ ᱥᱤᱯᱤᱮᱢ ᱟᱢᱚᱞ ᱨᱮ ᱱᱚᱣᱟ ᱠᱟᱹᱢᱤ ᱟᱫᱚ ᱵᱟᱠᱚ ᱠᱚᱨᱟᱣ ᱫᱟᱲᱮᱭᱟᱜ ᱛᱟᱦᱮᱸᱫᱼᱟ᱾ ᱵᱟᱨ ᱵᱟᱨ ᱟᱞᱮ ᱞᱮ ᱪᱟᱞᱟᱣ ᱠᱟᱱᱟ ᱩᱱᱠᱩᱣᱟᱜ ᱫᱚᱯᱛᱚᱨ ᱨᱮ, ᱵᱤᱵᱷᱤᱱᱱᱚ ᱚᱯᱷᱤᱥ ᱟᱫᱟᱞᱚᱛ ᱞᱮ ᱪᱟᱞᱟᱣ ᱠᱟᱱᱟ, ᱠᱤᱱᱛᱩ ᱠᱟᱹᱢᱤ ᱵᱟᱞᱮ ᱟᱹᱫᱟᱹᱭ ᱫᱟᱲᱮ ᱠᱟᱣᱫᱟ᱾ ᱱᱩᱭ ᱥᱚᱨᱠᱟᱨ ᱦᱮᱡ ᱯᱚᱨ ᱱᱚᱜᱼᱚᱭ ᱦᱟᱱᱮ ᱠᱚᱭᱮᱠ ᱫᱤᱱ ᱞᱟᱦᱟ ᱜᱮ ᱦᱮᱡ ᱞᱮᱱᱟᱭ ᱢᱚᱱᱛᱨᱤ, ᱧᱮᱞ ᱤᱫᱤ ᱠᱮᱫᱟᱭ᱾ ᱤᱱᱟᱹ ᱠᱚᱭᱮᱠ ᱫᱤᱱ ᱯᱚᱨ ᱠᱷᱟᱱ ᱜᱮ ᱱᱚᱜᱼᱚᱭ ᱴᱟᱠᱟ ᱦᱚᱸ ᱥᱮᱝᱥᱟᱱ ᱠᱮᱫᱟᱭ, ᱠᱟᱹᱢᱤ ᱨᱮᱱᱟᱜ ᱩᱫᱽᱵᱳᱫᱚᱱ ᱛᱮᱦᱮᱧ ᱦᱩᱭᱱᱟ᱾ ᱱᱚᱣᱟ ᱞᱟᱹᱜᱤᱫ ᱛᱮ ᱢᱚᱱᱛᱨᱤ ᱥᱟᱭ ᱥᱟᱭ ᱥᱟᱨᱦᱟᱣ᱾ ᱱᱚᱣᱟ ᱮᱞᱟᱠᱟ ᱨᱮᱱ ᱦᱚᱲ ᱡᱟᱦᱟᱸᱭ ᱦᱮᱱᱟᱜ ᱟᱠᱟᱫ ᱠᱚᱣᱟ, ᱩᱱᱠᱩ ᱡᱟᱦᱟᱸᱭ ᱜᱚᱲᱚ ᱥᱚᱯᱚᱦᱚᱫ ᱠᱚ ᱮᱢ ᱞᱮᱫᱟ ᱱᱚᱣᱟ ᱞᱟᱹᱜᱤᱫ ᱛᱮ, ᱥᱮ ᱫᱟᱹᱵᱤ ᱫᱟᱵᱟ ᱠᱚ ᱫᱚᱦᱚ ᱞᱮᱫᱟ, ᱩᱱᱠᱩᱣᱟᱜ ᱫᱟᱹᱵᱤ ᱫᱟᱵᱟ ᱦᱚᱸ ᱯᱩᱨᱚᱱ ᱮᱱᱟ᱾ ᱱᱚᱣᱟ ᱞᱟᱹᱜᱤᱫ ᱛᱮ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱡᱟᱛᱮ ᱱᱚᱜᱼᱚᱭ ᱠᱟᱹᱢᱤ ᱥᱩᱨᱩᱜᱼᱟ ᱡᱚᱠᱷᱚᱱ, ᱠᱟᱹᱢᱤ ᱮᱛᱚᱦᱚᱵᱚᱜᱼᱟ ᱡᱚᱠᱷᱚᱱ, ᱩᱱ ᱥᱚᱢᱚᱭ ᱱᱚᱣᱟ ᱮᱞᱟᱠᱟ ᱨᱮᱱ ᱥᱟᱱᱟᱢ ᱦᱚᱲ ᱜᱚᱲᱚ ᱥᱚᱯᱚᱦᱚᱫ ᱮᱢ ᱠᱟᱛᱮ ᱱᱚᱣᱟ ᱠᱟᱹᱢᱤ ᱡᱟᱛᱮ ᱛᱟᱲᱟᱛᱟᱲᱤ ᱦᱩᱭ ᱯᱩᱨᱟᱹᱜ ᱢᱟ ᱥᱮ ᱜᱚᱲᱚ ᱥᱚᱯᱚᱦᱚᱫ ᱠᱚ ᱮᱢᱚᱜ ᱢᱟ, ᱱᱚᱣᱟ ᱞᱟᱹᱜᱤᱫ ᱛᱮ ᱱᱚᱣᱟ ᱮᱞᱟᱠᱟ ᱨᱮᱱ ᱦᱚᱲ ᱴᱷᱮᱱ ᱱᱮᱦᱚᱨ ᱛᱟᱦᱮᱱ ᱠᱟᱱᱟ᱾ ᱚᱠᱚᱭ ᱠᱚ ᱦᱮᱡ ᱞᱮᱱᱟ ᱠᱚ? ᱛᱮᱦᱮᱧ ᱫᱚᱠᱚ ᱦᱮᱡ ᱞᱮᱱᱟ ᱱᱚᱰᱮ ᱯᱚᱥᱪᱤᱢᱟᱧᱪᱚᱞ ᱩᱱᱱᱚᱭᱚᱱ ᱫᱚᱯᱛᱚᱨ ᱠᱷᱚᱱᱟᱜ ᱪᱮᱭᱟᱨᱢᱮᱱ ᱠᱟᱱᱟᱭ ᱡᱟᱦᱟᱸᱭ, ᱟᱨ ᱢᱚᱱᱛᱨᱤ ᱵᱤᱨᱵᱟᱦᱟ ᱦᱟᱸᱥᱫᱟ ᱩᱱᱤ ᱛᱟᱦᱮᱸ ᱠᱟᱱᱟᱭ, ᱡᱮᱞᱟ ᱯᱚᱨᱤᱥᱚᱫᱽ ᱨᱮᱱ ᱥᱚᱵᱷᱟᱫᱷᱤᱯᱚᱛᱤ ᱛᱟᱦᱮᱸ ᱠᱟᱱᱟ ᱢᱟᱫᱷᱚᱵᱤ ᱵᱤᱥᱥᱟᱥ ᱮ ᱛᱟᱦᱮᱸ ᱠᱟᱱᱟ, ᱞᱟᱞᱜᱚᱲ ᱵᱞᱚᱠ ᱨᱤᱱᱤᱡ ᱵᱤᱰᱤᱳ ᱥᱟᱦᱮᱵ ᱮ ᱛᱟᱦᱮᱸ ᱠᱟᱱᱟ, ᱡᱷᱟᱲᱜᱨᱟᱢ ᱰᱤᱥᱴᱨᱤᱠᱴ ᱨᱤᱱᱤᱡ ᱮᱰᱤᱮᱢ ᱜᱚᱢᱠᱮ ᱦᱮᱡ ᱞᱮᱱᱟᱭ, ᱟᱨ ᱱᱚᱣᱟ ᱮᱞᱟᱠᱟ ᱨᱮᱱ ᱜᱟᱹᱠᱷᱩᱲᱤᱭᱟᱹ ᱡᱟᱦᱟᱸᱭ ᱠᱚ ᱛᱟᱦᱮᱸ ᱠᱟᱱᱟ, ᱱᱚᱰᱮ ᱟᱞᱮ ᱛᱨᱤᱱᱚᱢᱩᱞ ᱠᱚᱝᱜᱨᱮᱥ ᱨᱮᱱ ᱡᱟᱦᱟᱸ ᱫᱟᱭᱤᱛᱛᱚ ᱯᱨᱟᱯᱛᱚ ᱦᱚᱲ ᱞᱮ ᱛᱟᱦᱮᱸ ᱠᱟᱱᱟ, ᱡᱟᱦᱟᱸᱭ ᱠᱚ ᱫᱟᱭᱤᱛᱛᱚ ᱞᱮ ᱜᱚᱜ ᱟᱠᱟᱫᱟ, ᱩᱱᱠᱩ ᱦᱚᱸ ᱛᱮᱦᱮᱧ ᱞᱮ ᱛᱟᱦᱮᱸ ᱠᱟᱱᱟ᱾ ᱱᱚᱣᱟ ᱮᱞᱟᱠᱟ ᱨᱮᱱ ᱯᱚᱧᱪᱟᱭᱮᱛ ᱠᱚ ᱡᱟᱦᱟᱸᱭ ᱦᱮᱱᱟᱜ ᱟᱠᱟᱫ ᱠᱚᱣᱟ, ᱩᱱᱠᱩ ᱯᱟᱨᱴᱤ ᱨᱮᱱ ᱠᱚᱨᱢᱤ ᱱᱚᱣᱟ 2 ᱱᱟᱢᱵᱟᱨ ᱚᱧᱪᱚᱞ ᱨᱮᱱ ᱡᱟᱦᱟᱸᱭ ᱠᱚ ᱛᱟᱦᱮᱸ ᱠᱟᱱᱟ, ᱩᱱᱠᱩ ᱦᱚᱸ ᱡᱚᱛᱚ ᱱᱚᱰᱮ ᱥᱮᱴᱮᱨ ᱠᱚ ᱛᱟᱦᱮᱸ ᱠᱟᱱᱟ᱾ ᱢᱮᱱᱠᱷᱟᱱ ᱛᱮᱦᱮᱧ ᱱᱚᱣᱟ ᱡᱩᱫᱤ ᱡᱚᱠᱷᱚᱱ ᱜᱮ ᱟᱥᱟᱲ ᱵᱚᱸᱜᱟ ᱱᱚᱣᱟ ᱠᱷᱟᱠᱲᱤ ᱜᱟᱰᱟ ᱡᱟᱦᱟᱸ ᱵᱟᱱᱚᱜᱼᱟ, ᱧᱮᱞ ᱞᱮᱠᱷᱟᱱ ᱫᱚ ᱵᱚᱛᱚᱨ ᱜᱮᱢ ᱵᱩᱡᱷᱟᱹᱣᱟ᱾ ᱟᱨᱦᱚᱸ ᱠᱚ ᱞᱟᱹᱭᱟ ᱡᱮ ᱱᱚᱰᱮ ᱫᱚ ᱢᱤᱫᱴᱟᱝ ᱵᱩᱱᱤᱭᱟᱹ ᱠᱟᱴᱮ ᱰᱚᱵᱚᱞ ᱰᱚᱵᱚᱞᱚᱜᱼᱟᱭ, ᱚᱱᱟ ᱯᱟᱨᱟᱢ ᱦᱚᱸ ᱢᱤᱫᱴᱟᱝ ᱢᱩᱥᱠᱤᱞ ᱡᱚᱴᱤᱞ ᱜᱮ ᱛᱟᱦᱮᱸ ᱠᱟᱱᱟ᱾ ᱢᱮᱱᱠᱷᱟᱱ ᱛᱮᱦᱮᱧ ᱫᱚ ᱚᱱᱟ ᱥᱚᱢᱚᱥᱥᱟ ᱫᱚ ᱵᱟᱝ ᱦᱩᱭᱩᱜᱼᱟ᱾ ᱢᱤᱫ ᱜᱷᱟᱹᱲᱤ ᱛᱮ ᱱᱩᱠᱩ ᱯᱟᱨᱚᱢ ᱥᱮᱱᱚᱜ ᱛᱟᱵᱚᱱᱟᱠᱚ, ᱥᱠᱩᱞ ᱜᱤᱫᱽᱨᱟᱹ ᱦᱚᱸᱠᱚ ᱥᱮᱱᱚᱜᱼᱟ᱾ ᱱᱚᱛᱮ ᱢᱟᱛᱚ ᱥᱠᱩᱞ ᱫᱚ ᱨᱟᱱᱟᱨᱟᱱᱤ ᱥᱠᱩᱞ ᱢᱮᱱᱟᱜᱼᱟ, ᱦᱟᱱᱛᱮ ᱦᱚᱸ ᱞᱟᱞᱜᱚᱲ ᱢᱮᱱᱟᱜᱼᱟ, ᱱᱚᱜᱼᱚ ᱱᱟ ᱠᱚ ᱯᱨᱚᱵᱞᱮᱢ ᱛᱮᱦᱮᱧ ᱥᱚᱞᱵᱷ ᱟᱠᱟᱱᱟ᱾ ᱥᱟᱱᱟᱢ ᱠᱚ ᱛᱮᱦᱮᱧ ᱡᱟᱦᱟᱸ ᱛᱤᱱᱟᱹᱜ ᱠᱚ ᱥᱮᱴᱮᱨ ᱟᱠᱟᱱ ᱛᱟᱵᱚᱱᱟ, ᱥᱟᱱᱟᱢ ᱠᱚᱣᱟᱜ ᱠᱩᱠᱢᱩ ᱥᱟᱹᱨᱤ ᱠᱟᱱᱟ᱾ ᱟᱫᱚ ᱱᱚᱣᱟ ᱜᱮ ᱢᱩᱪᱟᱹᱫ ᱨᱮᱧ ᱞᱟᱹᱭᱟ, ᱡᱚᱠᱷᱚᱱ ᱜᱮ ᱱᱚᱰᱮ ᱠᱟᱹᱢᱤ ᱮᱦᱚᱵᱚᱜ ᱛᱟᱵᱚᱱ, ᱥᱟᱱᱟᱢ ᱠᱚᱛᱮ ᱜᱚᱲᱚ ᱥᱚᱯᱚᱦᱚᱫ ᱮᱢ ᱛᱟᱵᱚᱱ ᱯᱮ, ᱡᱟᱦᱟᱱᱟᱜ ᱮᱴᱠᱮᱴᱚᱬᱮ ᱟᱞᱚ ᱦᱩᱭᱩᱜ ᱢᱟ, ᱟᱵᱚ ᱵᱷᱤᱛᱤᱨ ᱨᱮ ᱨᱟᱯᱟᱪᱟᱜ ᱟᱞᱚ ᱦᱩᱭᱩᱜ ᱢᱟ᱾ ᱨᱟᱯᱟᱪᱟᱜ ᱛᱮᱜᱮ ᱢᱤᱫᱴᱟᱝ ᱮᱨᱤᱭᱟ ᱨᱮᱱᱟᱜ ᱰᱮᱵᱷᱞᱚᱯᱢᱮᱱᱴ ᱫᱚ ᱠᱤᱱᱛᱩ ᱴᱷᱟᱠᱮᱫᱚᱜᱼᱟ᱾ ᱚᱱᱮ ᱚᱱᱟ ᱨᱟᱯᱟᱪᱟᱜ ᱫᱚ ᱟᱞᱚ ᱦᱩᱭᱩᱜ ᱢᱟ, ᱟᱨ ᱨᱟᱯᱟᱪᱟᱜ ᱦᱩᱭ ᱞᱮᱱᱠᱷᱟᱱ ᱜᱮ ᱠᱤᱱᱛᱩ ᱥᱟᱱᱟᱢ ᱠᱟᱹᱢᱤ ᱜᱮ ᱰᱟᱢᱟᱰᱳᱞᱚᱜ ᱛᱟᱵᱚᱱᱟ᱾ ᱧᱮᱞ ᱥᱟᱸᱜᱮ ᱥᱟᱶᱛᱮ ᱟᱸᱡᱚᱢ ᱠᱮᱫᱟ ᱵᱚ, ᱛᱮᱦᱮᱧ ᱱᱚᱣᱟ ᱠᱷᱟᱸᱠᱲᱤ ᱜᱟᱰᱟ ᱟᱹᱰᱤ ᱫᱤᱱ ᱨᱮᱱᱟᱜ ᱟᱸᱥ ᱠᱩᱠᱢᱩ ᱛᱮᱦᱮᱧ ᱯᱩᱨᱟᱹᱣᱮᱱᱟ᱾ ᱟᱨ ᱱᱚᱣᱟ ᱩᱰᱷᱟᱹᱣ ᱥᱟᱹᱜᱩᱱ ᱟᱠᱷᱲᱟ ᱨᱮ ᱥᱚᱦᱚᱨ ᱥᱮᱴᱮᱨ ᱞᱮᱱᱟᱭ ᱢᱟᱨᱟᱝ ᱯᱮᱲᱟ ᱞᱮᱠᱟᱛᱮ ᱢᱚᱱᱛᱨᱤ ᱵᱤᱨᱵᱟᱦᱟ ᱦᱟᱸᱥᱫᱟ, ᱥᱟᱶᱛᱮ ᱛᱟᱦᱮᱸ ᱞᱮᱱᱟᱭ ᱡᱮᱞᱟᱫᱷᱤᱯᱚᱛᱤ ᱟᱨ ᱱᱚᱣᱟ ᱥᱩᱨ ᱥᱩᱯᱩᱨ ᱟᱛᱳ ᱚᱲᱟᱜ ᱨᱮᱱ ᱥᱟᱱᱟᱢ ᱦᱚᱲ ᱦᱚᱯᱚᱱ ᱠᱚ᱾ ᱟᱨ ᱛᱮᱦᱮᱧ ᱱᱚᱣᱟ ᱩᱰᱷᱟᱹᱣ ᱥᱟᱹᱜᱩᱱ ᱟᱠᱷᱲᱟ ᱨᱮ ᱯᱳᱭᱞᱳ ᱱᱟᱨᱠᱮᱞ ᱯᱚᱥᱟᱜ ᱠᱮᱫᱟᱭ ᱢᱟᱹᱱ ᱠᱷᱮᱨᱣᱟᱞ ᱥᱚᱨᱮᱱ, ᱤᱱᱟᱹ ᱯᱚᱨ ᱯᱚᱨ ᱛᱮ ᱢᱤᱫ ᱢᱤᱫ ᱛᱮ ᱯᱚᱥᱟᱜ ᱠᱮᱫᱟ ᱠᱚ᱾ ᱤᱱᱠᱟᱹ ᱛᱮᱜᱮ ᱛᱮᱦᱮᱧᱟᱜ ᱱᱚᱣᱟ ᱩᱰᱷᱟᱹᱣ ᱠᱟᱹᱢᱤ ᱦᱚᱨᱟ ᱫᱚ ᱟᱹᱰᱤ ᱱᱟᱭ ᱱᱟᱯᱟᱭ ᱛᱮᱜᱮ ᱥᱟᱨ ᱥᱟᱹᱜᱩᱱ ᱠᱮᱫᱟ ᱠᱚ᱾ ᱢᱟ ᱮᱱᱠᱷᱟᱱ ᱡᱷᱟᱲᱜᱨᱟᱢ ᱠᱷᱚᱱ ᱰᱟᱠᱛᱟᱨ ᱢᱩᱨᱢᱩ ᱥᱟᱞᱟᱜ ᱤᱧ ᱜᱮ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾ ᱢᱤᱴᱤᱝ ᱢᱤᱪᱷᱤᱞ ᱛᱟᱞᱟᱛᱮ ᱤᱥᱴ ᱥᱤᱝᱵᱷᱩᱢ ᱦᱚᱱᱚᱛ ᱵᱟᱦᱟᱨᱟᱜᱚᱲᱟ ᱵᱞᱚᱠ ᱨᱮᱱ ᱵᱤᱰᱤᱳ ᱛᱟᱞᱟᱛᱮ ᱥᱤᱮᱢ ᱢᱮᱢᱳᱨᱮᱱᱰᱟᱢ ᱠᱚ ᱮᱢᱟᱣᱟᱫᱮᱭᱟ᱾ ᱟᱨ ᱱᱚᱣᱟ ᱠᱟᱹᱢᱤ ᱦᱚᱨᱟ ᱫᱚᱠᱚ ᱥᱟᱹᱛ ᱥᱟᱯᱲᱟᱣ ᱞᱮᱫ ᱛᱟᱦᱮᱸᱫ ᱮᱥᱮᱠᱟ ᱟᱨ ᱥᱟᱱᱛᱟᱲ ᱥᱴᱩᱰᱮᱱᱴ ᱤᱭᱩᱱᱤᱭᱚᱱ ᱯᱟᱦᱴᱟ ᱥᱮᱫ ᱠᱷᱚᱱ᱾ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ ᱡᱮ ᱚᱞ ᱪᱤᱠᱤ ᱠᱚ ᱵᱤᱨᱩᱫᱷ ᱮᱫᱟ ᱠᱤᱨᱚᱱ ᱠᱩᱢᱟᱨ ᱯᱟᱹᱥᱤ, ᱢᱚᱥᱩᱫᱤ ᱴᱩᱰᱩ, ᱵᱟᱸᱠᱮ ᱵᱤᱦᱟᱨᱤ ᱥᱤᱝ, ᱠᱮ ᱨᱚᱵᱤ ᱠᱩᱢᱟᱨ, ᱯᱨᱚᱫᱤᱯ ᱠᱩᱢᱟᱨ ᱪᱳᱵᱮ ᱮᱢᱟᱱ ᱥᱮᱪᱮᱫ ᱟᱹᱢᱟᱹᱞᱤᱭᱟᱹ ᱠᱚ᱾ ᱟᱨ ᱚᱱᱟᱛᱮ ᱩᱱᱠᱩ ᱟᱹᱢᱟᱹᱞᱤᱭᱟᱹ ᱠᱚ ᱟᱠᱚᱣᱟᱜ ᱦᱩᱫᱟᱹ ᱠᱷᱚᱱ ᱚᱪᱚᱜ ᱵᱟᱠᱷᱨᱟ ᱜᱮ ᱱᱚᱣᱟ ᱢᱮᱢᱳᱨᱮᱱᱰᱟᱢ᱾ ᱯᱩᱛᱨᱟᱹ ᱟᱛᱟᱨ ᱥᱟᱶᱛᱮ ᱥᱤᱮᱢ ᱴᱷᱮᱱ ᱢᱮᱢᱳᱨᱮᱱᱰᱟᱢ ᱠᱚ ᱠᱩᱞ ᱠᱮᱫᱟ ᱵᱤᱰᱤᱳ ᱦᱚᱛᱮᱛᱮ᱾ ᱱᱚᱣᱟ ᱪᱤᱛᱟᱹᱨ ᱫᱚ ᱧᱮᱞ ᱮᱱᱟ ᱤᱥᱴ ᱥᱤᱝᱵᱷᱩᱢ ᱦᱚᱱᱚᱛ ᱵᱟᱦᱟᱲᱟᱜᱚᱲᱟ ᱵᱞᱚᱠ ᱨᱮᱭᱟᱜ ᱵᱟᱦᱟᱲᱟᱜᱚᱲᱟ ᱵᱤᱰᱤᱳ ᱚᱯᱷᱤᱥ ᱨᱮ᱾ ᱵᱟᱲᱟᱭᱚᱜ ᱠᱟᱱᱟ, ᱠᱤᱪᱷᱩ ᱫᱤᱱ ᱢᱟᱲᱟᱝ ᱨᱮ ᱢᱤᱫᱴᱟᱝ ᱜᱷᱚᱴᱚᱱ ᱦᱩᱭ ᱞᱮᱱ ᱛᱟᱦᱮᱸᱫ, ᱡᱟᱦᱟᱸ ᱫᱚ ᱚᱞᱪᱤᱠᱤ ᱵᱤᱨᱳᱫᱷᱤ ᱡᱟᱦᱟᱸᱭ ᱥᱮᱪᱮᱫ ᱟᱹᱢᱟᱹᱞᱤᱭᱟᱹ ᱠᱚ ᱛᱟᱦᱮᱸ ᱠᱟᱱᱟ, ᱩᱱᱠᱩ ᱫᱚ ᱚᱞᱪᱤᱠᱤ ᱛᱮ ᱵᱳᱭ ᱥᱮ ᱯᱩᱛᱷᱤ ᱯᱚᱛᱚᱵ ᱵᱟᱝ ᱠᱚ ᱪᱷᱟᱯᱟ ᱦᱚᱪᱚ ᱟᱠᱟᱱ ᱛᱟᱦᱮᱸᱫ᱾ ᱚᱱᱟ ᱯᱩᱛᱷᱤ ᱯᱚᱛᱚᱵ ᱪᱷᱟᱯᱟ ᱫᱚ ᱥᱚᱨᱠᱟᱨ ᱯᱟᱦᱴᱟ ᱠᱷᱚᱱ ᱜᱮ ᱟᱸᱫᱮ ᱛᱟᱦᱮᱸ ᱠᱟᱱᱟ ᱡᱮ 1 ᱠᱷᱚᱱᱟᱜ 5 ᱦᱟᱹᱵᱤᱡ ᱛᱮ, ᱢᱮᱱᱮᱫ ᱢᱤᱫ ᱪᱟᱱᱟᱪ ᱠᱷᱚᱱᱟᱜ ᱢᱚᱬᱮ ᱪᱟᱱᱟᱪ ᱦᱟᱹᱵᱤᱡ ᱛᱮ ᱚᱞᱪᱤᱠᱤ ᱛᱮ ᱴᱨᱟᱱᱥᱞᱮᱥᱚᱱ ᱠᱟᱛᱮ ᱯᱩᱛᱷᱤ ᱯᱚᱛᱚᱵ ᱠᱚᱫᱚ ᱪᱷᱟᱯᱟᱜᱼᱟ᱾ ᱟᱨ ᱚᱱᱟ ᱯᱩᱛᱷᱤ ᱯᱚᱛᱚᱵ ᱠᱚᱫᱚ ᱡᱟᱦᱟᱸ ᱨᱮ ᱥᱟᱱᱛᱟᱞ ᱯᱟᱹᱴᱷᱩᱣᱟᱹ ᱜᱤᱫᱽᱨᱟᱹ ᱡᱟᱹᱥᱛᱤ ᱢᱮᱱᱟᱜ ᱟᱠᱟᱫ ᱠᱚᱣᱟ, ᱡᱟᱦᱟᱸ ᱠᱚᱨᱮ ᱯᱨᱟᱭᱢᱟᱨᱤ ᱥᱠᱩᱞ ᱢᱮᱱᱟᱜ ᱟᱠᱟᱫᱟ, ᱚᱱᱟ ᱠᱚᱨᱮ ᱚᱱᱟ ᱯᱚᱛᱚᱵ ᱠᱚ ᱵᱷᱮᱡᱟᱭᱟ᱾ ᱟᱨ ᱡᱟᱦᱟᱸᱭ ᱯᱟᱹᱴᱷᱩᱣᱟᱹ ᱜᱤᱫᱽᱨᱟᱹ ᱠᱚ ᱚᱞᱪᱤᱠᱤ ᱛᱮᱠᱚ ᱯᱟᱲᱦᱟᱜᱼᱟ, ᱩᱱᱠᱩ ᱚᱱᱟ ᱯᱚᱛᱚᱵ ᱠᱚ ᱮᱢᱟ ᱠᱚᱣᱟ᱾ ᱢᱮᱱᱠᱷᱟᱱ ᱡᱟᱦᱟᱸᱭ ᱚᱱᱟ ᱯᱩᱛᱷᱤ ᱯᱚᱛᱚᱵ ᱪᱷᱟᱯᱟ ᱚᱪᱚ ᱨᱮᱱ ᱢᱟᱨᱟᱝ ᱟᱹᱢᱟᱹᱞᱤᱭᱟᱹ ᱠᱚ ᱛᱟᱦᱮᱸ ᱠᱟᱱᱟ, ᱩᱱᱠᱩ ᱫᱚᱠᱚ ᱵᱤᱨᱩᱫᱷ ᱠᱮᱜᱼᱟ᱾ ᱩᱱᱠᱩᱣᱟᱜ ᱞᱟᱹᱭ ᱡᱟᱛᱮ ᱫᱮᱵᱽᱱᱟᱜᱚᱨᱤ ᱛᱮ ᱚᱱᱟ ᱯᱩᱛᱷᱤ ᱯᱚᱛᱚᱵ ᱠᱚ ᱪᱷᱟᱯᱟᱜ ᱢᱟ᱾ ᱚᱱᱟ ᱠᱟᱛᱷᱟ ᱥᱟᱱᱛᱟᱲ ᱦᱚᱲ ᱠᱚ ᱵᱟᱰᱟᱭ ᱠᱮᱫ ᱠᱷᱟᱱ ᱡᱷᱟᱲᱠᱷᱚᱸᱰ ᱯᱚᱱᱚᱛ ᱨᱮᱭᱟᱜ ᱵᱷᱮᱜᱟᱨ ᱵᱷᱮᱜᱟᱨ ᱦᱚᱱᱚᱛ ᱨᱮ ᱥᱟᱱᱛᱟᱲ ᱦᱚᱲ ᱠᱚ ᱵᱤᱨᱩᱫᱷ ᱮᱫ ᱠᱟᱱᱟ᱾ ᱟᱨ ᱡᱟᱦᱟᱸᱭ ᱚᱞᱪᱤᱠᱤ ᱵᱤᱨᱩᱫᱷ ᱠᱚ ᱨᱚᱲᱮᱫ ᱠᱟᱱᱟ, ᱩᱱᱠᱩᱣᱟᱜ ᱯᱩᱛᱲᱟᱹ ᱡᱟᱜᱟ ᱡᱟᱜᱟ ᱠᱚ ᱟᱛᱟᱨᱮᱫ ᱠᱟᱱᱟ᱾ ᱥᱟᱶᱛᱮ ᱵᱤᱰᱤᱳ ᱠᱚ, ᱥᱤᱮᱢ ᱠᱚ, ᱰᱤᱮᱢ ᱠᱚ ᱮᱢᱟᱱ ᱮᱢᱟᱱ ᱴᱷᱮᱱ ᱢᱮᱢᱳᱨᱮᱱᱰᱟᱢ ᱦᱚᱸᱠᱚ ᱪᱟᱞᱮᱫ ᱠᱟᱱᱟ᱾ ᱚᱱᱠᱟᱜᱮ ᱵᱟᱦᱟᱲᱟᱜᱚᱲᱟ ᱵᱤᱰᱤᱳ ᱦᱚᱛᱮᱛᱮ ᱥᱤᱮᱢ ᱴᱷᱮᱱ ᱢᱮᱢᱳᱨᱮᱱᱰᱟᱢ ᱠᱚ ᱠᱩᱞ ᱠᱮᱫᱟ ᱟᱥᱮᱠᱟ ᱥᱚᱝᱜᱚᱴᱷᱚᱱ ᱟᱨ ᱥᱟᱱᱛᱟᱞ ᱥᱴᱩᱰᱮᱱᱴ ᱤᱭᱩᱱᱤᱭᱚᱱ ᱥᱚᱝᱜᱚᱴᱷᱚᱱ ᱨᱮᱱ ᱟᱹᱜᱩᱣᱟᱹᱱ ᱠᱚ᱾ ᱱᱚᱰᱮ ᱫᱚ ᱥᱟᱱᱛᱟᱞᱤ ᱵᱟᱠᱷᱨᱟ ᱛᱤᱧ ᱦᱮᱡ ᱠᱟᱱ ᱛᱟᱦᱮᱱᱟ᱾ ᱡᱮᱢᱚᱱ ᱠᱤ ᱟᱵᱚ ᱥᱟᱱᱛᱟᱲ ᱨᱮ ᱡᱮᱢᱚᱱ ᱚᱞ ᱪᱤᱠᱤ ᱛᱮ ᱦᱩᱭᱩᱜ ᱢᱟ, ᱫᱮᱵᱽᱱᱟᱜᱚᱨᱤ ᱛᱮᱫᱚ ᱵᱟᱝ ᱜᱮ᱾ ᱡᱟᱦᱟᱸ ᱞᱮᱠᱟᱱᱟᱜ ᱟᱱᱫᱳᱞᱚᱱ ᱨᱮᱜᱮ ᱞᱮ ᱥᱮᱞᱮᱫᱚᱜᱼᱟ᱾ ᱡᱟᱦᱟᱸ ᱚᱞ ᱪᱤᱠᱤ ᱛᱮᱜᱮ ᱞᱮ ᱚᱞᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱟᱹᱰᱤ ᱟᱭᱢᱟ ᱫᱤᱱ ᱠᱷᱚᱱ ᱜᱮ ᱡᱷᱟᱲᱠᱷᱚᱸᱰ ᱯᱚᱱᱚᱛ ᱨᱮᱱ ᱥᱟᱱᱛᱟᱲ ᱦᱚᱲ ᱠᱚᱫᱚ ᱚᱞ ᱪᱤᱠᱤ ᱛᱮ ᱚᱞᱚᱜ ᱯᱟᱲᱦᱟᱣ ᱞᱟᱹᱜᱤᱫ ᱠᱚ ᱠᱷᱚᱡᱚᱜ ᱠᱟᱱᱟ᱾ ᱢᱮᱱᱠᱷᱟᱱ ᱡᱷᱟᱲᱠᱷᱚᱸᱰ ᱥᱚᱨᱠᱟᱨ ᱦᱩᱱᱟᱹᱝ ᱵᱟᱝ ᱮ ᱟᱸᱡᱚᱢᱮᱫ ᱠᱟᱱ ᱛᱟᱦᱮᱸᱜᱼᱟ᱾ ᱱᱤᱛ ᱫᱚ ᱡᱷᱟᱲᱠᱷᱚᱸᱰ ᱥᱚᱨᱠᱟᱨ ᱮ ᱢᱟᱱᱟᱣ ᱵᱟᱛᱟᱣ ᱠᱮᱫ ᱠᱷᱟᱱ ᱡᱟᱦᱟᱸᱭ ᱚᱞ ᱪᱤᱠᱤ ᱵᱤᱨᱩᱫᱷ ᱢᱮᱱᱟᱜ ᱟᱠᱟᱫ ᱠᱚᱣᱟ, ᱩᱱᱠᱩ ᱵᱟᱝ ᱠᱚ ᱦᱩᱭ ᱦᱚᱪᱚᱣᱟᱜ ᱠᱟᱱᱟ᱾ ᱚᱱᱟᱛᱮ ᱡᱷᱟᱲᱠᱷᱚᱸᱰ ᱯᱚᱱᱚᱛ ᱨᱮᱫᱚ ᱱᱤᱛ ᱵᱷᱮᱜᱟᱨ ᱵᱷᱮᱜᱟᱨ ᱦᱚᱱᱚᱛ ᱠᱚᱨᱮ ᱡᱟᱦᱟᱸ ᱥᱟᱱᱛᱟᱲ ᱦᱚᱲ ᱢᱮᱱᱟᱜ ᱟᱠᱟᱫ ᱠᱚᱣᱟ, ᱡᱷᱚᱛᱚ ᱦᱚᱲ ᱡᱩᱛ ᱡᱩᱢᱤᱫ ᱠᱟᱛᱮ ᱚᱞ ᱪᱤᱠᱤ ᱪᱮᱫ ᱞᱮᱠᱟᱨᱮ ᱥᱠᱩᱞ ᱠᱚᱨᱮ ᱪᱟᱹᱞᱩ ᱠᱚᱜᱼᱟ, ᱚᱞ ᱪᱤᱠᱤ ᱛᱮ ᱪᱮᱫ ᱞᱮᱠᱟᱨᱮ ᱯᱚᱛᱚᱵ ᱠᱚ ᱪᱷᱟᱯᱟ ᱠᱚᱜᱼᱟ, ᱚᱱᱟ ᱞᱟᱹᱜᱤᱫ ᱵᱷᱮᱜᱟᱨ ᱵᱷᱮᱜᱟᱨ ᱴᱷᱟᱶ ᱨᱮ ᱢᱤᱴᱤᱝ ᱠᱟᱛᱮ, ᱢᱤᱪᱷᱤᱞ ᱠᱟᱛᱮ ᱥᱚᱨᱠᱟᱨ ᱦᱚᱲ ᱠᱚ ᱵᱟᱰᱟᱭ ᱦᱚᱪᱚᱭᱮᱫᱮᱭᱟ᱾ ᱡᱟᱦᱟᱸ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱵᱟᱝ ᱠᱟᱛᱮ ᱫᱮᱣᱱᱟᱜᱚᱨᱤ ᱞᱤᱯᱤ ᱛᱮ 1 ᱠᱷᱚᱱ 5 ᱠᱞᱟᱥ ᱨᱮᱭᱟᱜ ᱵᱚᱦᱤ ᱠᱚ ᱪᱷᱟᱯᱟᱣᱮᱫᱼᱟ, ᱚᱱᱟ ᱵᱤᱨᱳᱫᱷ ᱛᱮ ᱟᱞᱮ ᱛᱮᱦᱮᱧ ᱵᱚᱦᱲᱟᱜᱩᱲᱟᱹ ᱯᱨᱚᱠᱷᱚᱸᱰ ᱨᱮ, ᱱᱚᱰᱮ ᱵᱚᱦᱲᱟᱜᱩᱲᱟᱹ ᱯᱨᱚᱠᱷᱚᱸᱰ ᱨᱤᱱᱤᱡ ᱵᱤᱰᱤᱳ ᱢᱤᱫᱴᱟᱝ ᱢᱩᱠᱠᱷᱚᱢᱚᱱᱛᱨᱤ ᱧᱩᱛᱩᱢ ᱛᱮ ᱜᱮᱭᱟᱯᱚᱱ ᱞᱮ ᱮᱢᱟᱫᱮᱭᱟ᱾ ᱱᱚᱰᱮ ᱡᱷᱟᱲᱠᱷᱚᱸᱰ ᱨᱮ ᱡᱟᱦᱟᱸ ᱵᱟᱡᱮᱴ, ᱪᱟᱞᱟᱣᱮᱱ 17 ᱨᱮᱱᱟᱜ ᱵᱟᱡᱮᱴ ᱨᱮ ᱚᱞᱪᱤᱠᱤ ᱞᱤᱯᱤ ᱛᱮ ᱚᱰᱚᱠ ᱞᱮᱜᱼᱟ᱾ ᱥᱟᱶᱛᱮ ᱡᱟᱦᱟᱸ ᱱᱤᱛᱚᱜ ᱥᱠᱩᱞ ᱨᱮ, ᱠᱚᱞᱮᱡᱽ ᱨᱮ, ᱵᱞᱚᱠ ᱨᱮ, ᱚᱯᱷᱤᱥ ᱨᱮ, ᱭᱟ ᱡᱟᱦᱟᱸ ᱦᱮᱱᱰᱵᱤᱞ ᱠᱚᱭ ᱚᱰᱚᱠ ᱠᱮᱜᱼᱟ, ᱢᱟᱨᱟᱝ ᱢᱟᱨᱟᱝ ᱯᱳᱥᱴᱟᱨ, ᱦᱮᱢᱚᱱᱛ ᱥᱚᱨᱮᱱ, ᱚᱱᱟᱨᱮ ᱚᱞᱪᱤᱠᱤ ᱛᱮ ᱚᱞ ᱢᱮᱱᱟᱜᱼᱟ᱾ ᱢᱮᱱᱠᱷᱟᱱ ᱱᱚᱣᱟ ᱚᱞ ᱥᱩᱢᱩᱝ ᱫᱚ ᱪᱮᱫᱟᱜ? ᱚᱞᱚᱜ ᱯᱟᱲᱦᱟᱣ ᱨᱮ ᱚᱞᱪᱤᱠᱤ ᱫᱚᱨᱠᱟᱨ ᱥᱮ ᱚᱞᱪᱤᱠᱤ ᱯᱟᱹᱨᱥᱤ, ᱚᱞᱪᱤᱠᱤ ᱞᱤᱯᱤ ᱦᱚᱸ ᱦᱩᱭ ᱫᱚᱨᱠᱟᱨ ᱠᱟᱱᱟ᱾ ᱥᱟᱶᱛᱮ ᱱᱚᱰᱮ ᱵᱷᱟᱨᱚᱛ ᱨᱮ ᱡᱟᱦᱟᱸ CIIL, ᱡᱟᱦᱟᱸ Central Institute of Indian Language, Mysore ᱠᱷᱚᱱ ᱪᱟᱞᱟᱜ ᱠᱟᱱᱟ, ᱚᱸᱰᱮ ᱦᱚᱸ ᱚᱞᱪᱤᱠᱤ ᱜᱮ ᱢᱟᱱᱱᱚᱛᱟᱭ ᱮᱢ ᱟᱠᱟᱫᱼᱟ᱾ ᱟᱨ ᱥᱟᱦᱤᱛᱛᱚ ᱮᱠᱟᱰᱮᱢᱤ, ᱡᱟᱦᱟᱸ ᱵᱷᱟᱨᱚᱛ ᱥᱚᱨᱠᱟᱨ ᱠᱷᱚᱱᱮ ᱮᱢᱚᱜᱼᱟ, ᱚᱸᱰᱮ ᱦᱚᱸ ᱥᱟᱱᱛᱷᱟᱞᱤ ᱯᱟᱹᱨᱥᱤ ᱨᱮᱱᱟᱜ ᱫᱚ ᱚᱞᱪᱤᱠᱤ ᱜᱮ ᱢᱟᱱᱱᱚᱛᱟᱭ ᱮᱢ ᱟᱠᱟᱫᱼᱟ᱾ ᱱᱚᱝᱠᱟᱱ ᱡᱟᱭᱜᱟ ᱨᱮ ᱮᱢ ᱛᱩᱞᱩᱡ ᱦᱚᱸ ᱱᱚᱰᱮ ᱪᱮᱫᱟᱜ ᱱᱩᱠᱩ ᱡᱷᱟᱲᱠᱷᱚᱸᱰ ᱨᱮ ᱱᱩᱠᱩ ᱯᱚᱫᱟᱫᱷᱤᱠᱟᱨᱤ ᱠᱚ ᱵᱤᱨᱳᱫᱷᱤᱜᱼᱟ? ᱥᱟᱱᱛᱟᱲ ᱦᱚᱲ ᱠᱚᱣᱟᱜ ᱠᱷᱚᱡᱽ ᱫᱚ ᱚᱱᱟᱜᱮ, ᱟᱠᱚᱨᱮᱱ ᱜᱤᱫᱟᱹᱨ ᱯᱤᱫᱟᱹᱨ ᱠᱚ, ᱟᱠᱚᱨᱮᱱ ᱯᱚᱯᱚᱝᱲᱟ ᱠᱚ ᱚᱞᱪᱤᱠᱤ ᱛᱮᱠᱚ ᱯᱟᱲᱦᱟᱣ ᱦᱚᱪᱚ ᱠᱚᱣᱟ᱾ ᱚᱱᱟ ᱞᱟᱹᱜᱤᱫ ᱛᱮ ᱱᱤᱛ ᱫᱚ ᱰᱮᱯᱩᱴᱮᱥᱚᱱ ᱛᱟᱞᱟᱛᱮ, ᱢᱤᱪᱷᱤᱞ ᱢᱤᱴᱤᱝ ᱛᱟᱞᱟᱛᱮ ᱥᱚᱨᱠᱟᱨ ᱨᱮᱱ ᱦᱚᱲ ᱠᱚ ᱵᱟᱰᱟᱭ ᱦᱚᱪᱚᱭᱮᱫ ᱠᱚᱣᱟ᱾ ᱱᱚᱣᱟ ᱠᱟᱛᱷᱟ ᱦᱚᱸᱠᱚ ᱞᱟᱹᱭᱮᱫ ᱠᱟᱱᱟ, ᱡᱟᱦᱟᱸᱭ ᱢᱚᱬᱮ ᱛᱩᱨᱩᱭ ᱜᱚᱴᱟᱝ ᱟᱹᱜᱩᱣᱟᱹᱱ ᱱᱤᱭᱟᱹ ᱚᱞᱪᱤᱠᱤ ᱵᱤᱨᱩᱫᱽ ᱨᱮ ᱢᱮᱱᱟᱜ ᱟᱠᱟᱫ ᱠᱚᱣᱟ, ᱩᱱᱠᱩ ᱫᱚ ᱵᱟᱝ ᱠᱚ ᱟᱲᱟᱜ ᱠᱚᱣᱟ ᱟᱨ ᱩᱱᱠᱩᱣᱟᱜ ᱯᱩᱛᱲᱟᱹ ᱫᱚᱠᱚ ᱟᱛᱟᱨ ᱜᱮᱭᱟ᱾ ᱥᱟᱱᱛᱟᱲᱤ ᱛᱮ ᱡᱟᱦᱟᱸ ᱯᱟᱴᱷᱚ ᱯᱩᱥᱛᱚᱠ ᱠᱚᱠᱚ ᱪᱷᱟᱯᱟᱭᱮᱫ, ᱱᱚᱣᱟ ᱫᱚ ᱦᱩᱭᱩᱜ ᱠᱟᱱᱟ EVS ᱟᱨ ᱢᱮᱛᱷᱟᱢᱮᱴᱤᱠᱥ ᱨᱮᱱᱟᱜ᱾ ᱱᱚᱣᱟ ᱠᱚ ᱫᱮᱵᱽᱱᱟᱜᱚᱨᱤ ᱛᱮ ᱪᱷᱟᱯᱟ ᱞᱟᱹᱜᱤᱫ ᱟᱹᱰᱤ ᱛᱮᱫ ᱡᱳᱨ ᱠᱚ ᱮᱢ ᱟᱠᱟᱫ ᱱᱩᱠᱩ ᱥᱤᱠᱪᱟ ᱯᱚᱫᱟᱫᱷᱤᱠᱟᱨᱤ ᱠᱚ᱾ ᱱᱚᱣᱟ ᱨᱤᱱ ᱡᱟᱦᱟᱸ ᱡᱷᱟᱲᱠᱷᱚᱸᱰ ᱥᱴᱮᱴ JCERT ᱨᱤᱱ ᱡᱟᱦᱟᱸᱭ ᱰᱟᱭᱨᱮᱠᱴᱚᱨ ᱠᱟᱱᱟᱭ ᱠᱤᱨᱚᱱ ᱠᱩᱢᱟᱨᱤ ᱯᱟᱥᱤ, ᱱᱚᱣᱟ ᱨᱤᱱᱤᱡ ᱡᱟᱦᱟᱸ ᱩᱯᱚᱱᱤᱨᱫᱮᱥᱚᱠ ᱱᱩᱭ ᱦᱩᱭᱩᱜ ᱠᱟᱱᱟ ᱯᱨᱚᱫᱤᱯ ᱠᱩᱢᱟᱨ ᱪᱚᱣᱵᱮ, ᱚᱱᱟ ᱥᱟᱶᱛᱮ ᱥᱚᱪᱤᱵᱽ K ᱨᱚᱵᱤ ᱠᱩᱢᱟᱨ, ᱱᱚᱰᱮ ᱵᱟᱠᱮ ᱵᱤᱦᱟᱨᱤ, ᱟᱨ ᱚᱱᱟ ᱥᱟᱶᱛᱮ ᱢᱮᱱᱟᱜᱼᱟ ᱢᱚᱥᱚᱣᱫᱤ ᱴᱩᱰᱩ᱾ ᱱᱩᱠᱩ ᱠᱚ ᱟᱵᱚ ᱥᱟᱱᱛᱟᱲᱤ ᱯᱟᱹᱨᱥᱤ ᱞᱟᱹᱜᱤᱫ ᱛᱮ ᱡᱟᱦᱟᱸ ᱯᱚᱛᱚᱵ ᱠᱚ ᱡᱟᱦᱟᱸ ᱪᱷᱟᱯᱟᱜ ᱠᱟᱱᱟ, ᱚᱱᱟ ᱫᱚ ᱚᱞᱪᱤᱠᱤ ᱛᱮ ᱟᱵᱚ 12ᱴᱤ ᱴᱤᱪᱟᱨ ᱡᱟᱦᱟᱸ ᱞᱟᱦᱟᱛᱮ ᱱᱤᱭᱩᱠᱛᱚ ᱠᱚ ᱛᱟᱦᱮᱸ ᱠᱟᱱᱟ 16/1 ᱨᱮᱱᱟᱜ ᱡᱟᱦᱟᱸ ᱱᱤᱨᱫᱮᱥ ᱦᱤᱥᱟᱹᱵ ᱛᱮ, ᱚᱸᱰᱮ ᱫᱚ ᱚᱱᱟ ᱩᱱᱠᱩ ᱚᱞᱪᱤᱠᱤ ᱛᱮᱠᱚ ᱮᱢ ᱞᱮᱜᱼᱟ, ᱢᱮᱱᱠᱷᱟᱱ ᱚᱱᱟ ᱫᱚ ᱩᱱᱠᱩ ᱫᱚ ᱚᱥᱯᱚᱥᱴᱤᱠᱚᱨᱚᱱ ᱥᱮ ᱚᱸᱰᱮ ᱮᱠᱥᱯᱞᱮᱱᱮᱥᱚᱱ ᱠᱚ ᱠᱚᱞ ᱠᱮᱫ ᱠᱚᱣᱟ᱾ ᱟᱫᱚ ᱚᱱᱟᱛᱮ ᱡᱮ ᱩᱱᱠᱩᱣᱟᱜ ᱢᱮᱱ ᱩᱫᱽᱫᱮᱥᱥᱚ ᱦᱩᱭᱩᱜ ᱠᱟᱱᱟ ᱫᱮᱵᱽᱱᱟᱜᱚᱨᱤ ᱛᱮᱜᱮ ᱪᱷᱟᱯᱟᱜ ᱢᱟ᱾ ᱥᱟᱱᱛᱟᱲᱤ ᱫᱚ ᱢᱤᱫᱴᱟᱝ ᱥᱤᱰᱩᱞᱟᱭᱤᱡᱽ ᱞᱮᱝᱜᱩᱭᱮᱡᱽ ᱠᱟᱱᱟ, ᱱᱚᱣᱟ ᱫᱚ ᱚᱞᱪᱤᱠᱤ ᱛᱮᱜᱮ ᱦᱩᱭᱩᱜ ᱫᱚᱨᱠᱟᱨ᱾ ᱱᱚᱣᱟ ᱢᱮᱢᱳᱨᱮᱱᱰᱟᱢ ᱞᱟᱦᱟ ᱛᱮᱞᱮ ᱮᱢᱟ ᱟᱠᱟᱫᱮᱭᱟ᱾ ᱟᱨ ᱱᱤᱭᱟᱹ ᱫᱷᱟᱣ ᱦᱚᱸ ᱥᱤᱮᱢ ᱥᱟᱞᱟᱜ ᱧᱟᱯᱟᱢ, ᱰᱟᱭᱨᱮᱠᱴᱚᱨ ᱞᱟᱹᱭ ᱟᱫᱮ ᱛᱟᱦᱮᱱᱟ ᱡᱮ ᱱᱩᱠᱩ ᱥᱟᱞᱟᱜ ᱜᱟᱞᱢᱟᱨᱟᱣ ᱢᱮ, ᱱᱚᱣᱟ ᱡᱟᱦᱟᱸ ᱥᱚᱝᱥᱛᱷᱟ ᱢᱮᱱᱟᱜ ᱟᱠᱟᱫ ᱠᱚᱣᱟ ᱥᱟᱱᱛᱟᱲᱤ ᱵᱷᱟᱥᱟ ᱞᱟᱹᱜᱤᱫ ᱛᱮ, ᱩᱱᱠᱩ ᱥᱟᱞᱟᱜ ᱜᱟᱞᱢᱟᱨᱟᱣ ᱞᱟᱹᱭ ᱟᱠᱟᱫ ᱠᱚᱣᱟ᱾ ᱱᱚᱣᱟ 24 ᱛᱟᱹᱨᱤᱠᱷ ᱮ ᱫᱚᱦᱚ ᱞᱮᱫ, ᱢᱮᱱᱠᱷᱟᱱ ᱱᱚᱣᱟ ᱴᱟᱞ ᱵᱟᱦᱟᱱᱟ ᱠᱟᱛᱮ ᱥᱛᱷᱚᱜᱤᱛ ᱠᱮᱫᱟᱭ᱾ ᱟᱨ ᱱᱚᱜᱼᱚ ᱱᱚᱣᱟ ᱠᱷᱟᱹᱛᱤᱨ ᱛᱮ ᱟᱞᱮ ᱫᱚ ᱱᱚᱣᱟ ᱞᱮ ᱯᱨᱚᱛᱤᱵᱟᱫ ᱟᱠᱟᱫᱼᱟ ᱡᱮ ᱥᱟᱱᱛᱟᱲ ᱞᱟᱹᱜᱤᱫ ᱫᱚ ᱚᱞᱪᱤᱠᱤ ᱛᱮᱜᱮ ᱦᱩᱭᱩᱜᱚᱜ ᱢᱟ, ᱡᱟᱦᱟᱸ ᱛᱤᱱᱟᱹᱜ ᱯᱚᱛᱚᱵ ᱠᱚ ᱪᱷᱟᱯᱟᱜᱼᱟ ᱚᱱᱟ ᱫᱚ ᱚᱞᱪᱤᱠᱤ ᱛᱮᱜᱮ ᱡᱮᱢᱚᱱ ᱚᱱᱩᱵᱟᱫᱚᱜ ᱢᱟ ᱟᱨ ᱪᱷᱟᱯᱟᱜ ᱢᱟ᱾ ᱵᱷᱮᱜᱟᱨ ᱵᱷᱮᱜᱟᱨ ᱴᱷᱟᱶ ᱠᱷᱚᱱ ᱥᱮᱴᱮᱨ ᱟᱠᱟᱱ ᱯᱟᱹᱴᱷᱩᱣᱟᱹ ᱜᱤᱫᱽᱨᱟᱹ ᱠᱚᱦᱚᱸ ᱡᱟᱦᱟᱸ ᱛᱤᱱᱟᱹᱜ ᱩᱱᱠᱩ ᱞᱟᱦᱟᱨᱮ ᱚᱞᱪᱤᱠᱤ ᱵᱟᱝ ᱠᱚ ᱯᱟᱲᱦᱟᱣ ᱞᱮᱱᱟ, ᱢᱮᱱᱠᱷᱟᱱ ᱱᱤᱛ ᱫᱚ ᱩᱱᱠᱩ ᱚᱞᱪᱤᱠᱤ ᱛᱮ ᱯᱟᱲᱦᱟᱣ ᱠᱚ ᱢᱮᱱᱮᱫ ᱠᱟᱱᱟ ᱟᱨ ᱟᱠᱚᱣᱟᱜ ᱥᱠᱩᱞ ᱠᱚᱨᱮ, ᱠᱚᱞᱮᱡᱽ ᱠᱚᱨᱮ ᱦᱚᱸ ᱡᱟᱛᱮ ᱚᱞᱪᱤᱠᱤ ᱛᱮ ᱚᱞ ᱯᱟᱲᱦᱟᱣ ᱪᱟᱹᱞᱩᱜ ᱢᱟ, ᱚᱱᱟ ᱜᱮᱠᱚ ᱫᱟᱹᱵᱤᱭᱮᱫ ᱠᱟᱱᱟ᱾ ᱡᱷᱟᱲᱠᱷᱚᱸᱰ ᱥᱚᱨᱠᱟᱨ ᱡᱟᱦᱟᱸ 3 ᱴᱩ 5 ᱨᱮᱱᱟᱜ ᱡᱟᱦᱟᱸ ᱯᱩᱛᱷᱤ ᱪᱮ ᱯᱚᱛᱚᱵ ᱮ ᱪᱷᱟᱯᱟᱭᱮᱜᱼᱟ, ᱚᱱᱟ ᱯᱚᱛᱚᱵ ᱚᱞᱪᱤᱠᱤ ᱛᱮ ᱪᱷᱟᱯᱟ ᱞᱮᱱ ᱛᱟᱦᱮᱱᱟ 2007 ᱨᱮ, ᱠᱤᱱᱛᱩ ᱱᱤᱭᱟᱹ ᱫᱷᱟᱣ ᱫᱚ ᱫᱮᱵᱽᱱᱟᱜᱚᱨᱤ ᱞᱤᱯᱤ ᱛᱮᱠᱚ ᱪᱷᱟᱯᱟᱭᱮᱜᱼᱟ ᱠᱚ᱾ ᱚᱱᱮ ᱚᱱᱟ ᱪᱷᱟᱯᱟᱭᱮᱫ ᱠᱚ ᱡᱟᱦᱟᱸᱭ ᱚᱸᱰᱮ ᱯᱚᱫᱟᱫᱷᱤᱠᱟᱨᱤ ᱠᱚ ᱢᱮᱱᱟᱜ ᱠᱚᱣᱟ, ᱩᱱᱠᱩ ᱵᱟᱨ ᱵᱟᱨ ᱞᱟᱹᱭ ᱛᱟᱭᱱᱚᱢ ᱦᱚᱸ ᱢᱟᱹᱡᱷᱤ ᱢᱟᱦᱟᱞ, ᱮᱥᱮᱠᱟ ᱯᱟᱦᱴᱟ ᱠᱷᱚᱱᱟᱜ, ᱥᱟᱱᱟᱢ ᱯᱟᱦᱴᱟ ᱠᱷᱚᱱᱟᱜ, ᱥᱟᱱᱛᱟᱲ ᱥᱚᱢᱟᱡᱽ ᱠᱷᱚᱱᱟᱜ ᱞᱟᱹᱭ ᱦᱩᱭ ᱛᱟᱭᱚᱢ ᱦᱚᱸ ᱩᱱᱠᱩ ᱟᱠᱚ ᱫᱮᱵᱽᱱᱟᱜᱚᱨᱤ ᱥᱮᱫ ᱛᱮᱜᱮ ᱪᱷᱟᱯᱟ ᱨᱮᱱᱟᱜ ᱠᱚ ᱜᱚᱴᱟ ᱨᱤᱠᱤ ᱜᱚᱴᱟ ᱩᱛᱟᱹᱨ ᱠᱟᱫᱟ ᱠᱚ᱾ ᱚᱱᱟ ᱠᱷᱟᱹᱛᱤᱨ ᱛᱮ ᱥᱟᱱᱛᱟᱲ ᱥᱚᱢᱟᱡᱽ ᱨᱮᱱᱟᱜ ᱡᱟᱦᱟᱸ ᱛᱤᱱᱟᱹᱜ ᱥᱟᱢᱟᱡᱤᱠ ᱥᱚᱝᱜᱚᱴᱷᱚᱱ, ᱡᱟᱦᱟᱸ ᱛᱤᱱᱟᱹᱜ ᱥᱚᱝᱜᱚᱴᱷᱚᱱ ᱢᱮᱱᱟᱜᱼᱟ, ᱪᱟᱦᱮ ᱢᱟᱹᱡᱷᱤ ᱢᱟᱦᱟᱞ ᱦᱩᱭ ᱦᱚᱪᱚᱱ, ᱮᱥᱮᱠᱟ ᱦᱩᱭ ᱦᱚᱪᱚᱱ, ᱥᱟᱨᱱᱟ ᱥᱚᱢᱤᱛᱤ ᱦᱩᱭ ᱦᱚᱪᱚᱱ, ᱟᱹᱫᱤᱵᱟᱹᱥᱤ ᱯᱟᱹᱴᱷᱩᱣᱟᱹ ᱜᱟᱶᱛᱟ ᱦᱩᱭ ᱦᱚᱪᱚᱱ, ᱟᱹᱫᱤᱵᱟᱹᱥᱤ ᱪᱷᱟᱛᱨᱚ ᱥᱚᱝᱜᱷ ᱦᱩᱭ ᱦᱚᱪᱚᱱ, ᱥᱟᱱᱟᱢ ᱠᱚ ᱯᱟᱦᱴᱟ ᱠᱷᱚᱱ ᱛᱮᱦᱮᱧ ᱟᱨ ᱨᱟᱭᱴᱟᱨ ᱮᱥᱳᱥᱤᱭᱮᱥᱚᱱ, ᱥᱟᱱᱟᱢ ᱠᱚ ᱯᱟᱦᱴᱟ ᱠᱷᱚᱱ ᱛᱮᱦᱮᱧ ᱱᱚᱣᱟ ᱨᱮᱱᱟᱜ ᱵᱤᱨᱳᱫᱷ ᱦᱩᱭᱩᱜ ᱠᱟᱱᱟ ᱡᱮ ᱥᱟᱱᱛᱟᱞᱤ ᱠᱤᱛᱟᱵ ᱫᱚ ᱪᱤᱠᱤ ᱛᱮᱜᱮ ᱪᱷᱟᱯᱟᱜ ᱢᱟ ᱢᱮᱱᱛᱮ ᱟᱞᱮ ᱞᱮ ᱢᱮᱱ ᱦᱚᱪᱚᱭᱮᱫᱼᱟ᱾ ᱥᱚᱝᱜᱚᱴᱷᱚᱱ ᱨᱮᱱ ᱟᱹᱜᱩᱣᱟᱹᱱ ᱠᱚᱣᱟᱜ ᱞᱟᱹᱭ, ᱵᱷᱮᱜᱟᱨ ᱵᱷᱮᱜᱟᱨ ᱦᱚᱱᱚᱛ ᱯᱚᱱᱚᱛ ᱨᱮ ᱡᱟᱦᱟᱸ ᱞᱮᱠᱟ ᱚᱞᱪᱤᱠᱤ ᱛᱮ ᱚᱞᱚᱜ ᱯᱟᱲᱦᱟᱣ ᱮᱛᱚᱦᱚᱵ ᱟᱠᱟᱱᱟ, ᱚᱱᱠᱟ ᱜᱮ ᱡᱟᱛᱮ ᱡᱷᱟᱲᱠᱷᱚᱸᱰ ᱯᱚᱱᱚᱛ ᱨᱮᱦᱚᱸ ᱡᱟᱦᱟᱸ ᱛᱤᱱᱟᱹᱜ ᱥᱠᱩᱞ ᱢᱮᱱᱟᱜᱼᱟ, ᱡᱷᱚᱛᱚ ᱥᱠᱩᱞ ᱨᱮᱜᱮ ᱚᱞᱪᱤᱠᱤ ᱛᱮ ᱚᱞᱚᱜ ᱯᱟᱲᱦᱟᱣ ᱦᱩᱭᱩᱜ ᱢᱟ, ᱚᱱᱟ ᱨᱮᱭᱟᱜ ᱫᱟᱹᱵᱤ ᱥᱟᱠᱟᱢ ᱜᱮ ᱵᱤᱰᱤᱳ ᱠᱚ ᱮᱢᱟ ᱫᱮᱭᱟ᱾ ᱟᱨ ᱚᱱᱟ ᱵᱤᱰᱤᱳ ᱦᱚᱛᱮᱛᱮ ᱡᱟᱛᱮ ᱥᱤᱮᱢ ᱴᱷᱮᱱ ᱚᱱᱟ ᱢᱮᱢᱳᱨᱮᱱᱰᱟᱢ ᱪᱟᱞᱟᱜ ᱛᱟᱠᱚ ᱢᱟ, ᱚᱱᱟ ᱜᱮᱠᱚ ᱜᱟᱞᱚᱪ ᱜᱚᱴᱟ ᱠᱮᱜᱼᱟ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱛᱮᱦᱮᱧᱟᱜ ᱥᱟᱱᱛᱟᱲᱤ ᱥᱯᱮᱥᱟᱞ ᱱᱚᱰᱮ ᱜᱮᱧ ᱢᱩᱪᱟᱹᱫ ᱠᱮᱜᱼᱟ᱾ ᱡᱚᱦᱟᱨ᱾ Santali Special, sponsored by Nature Pure, rice bran oil and mustard oil, 100% natural and 100% healthy. Co-sponsored by Kalyani Fish Feed, faster growth and maximum farming profits.